ᱦᱟᱭ ᱦᱮᱞᱳ, ᱥᱟᱱᱟᱢ ᱠᱚ ᱡᱚᱦᱟᱨ ᱛᱟᱵᱚ᱾ ᱵᱮᱰ ᱵᱞᱚᱜ ᱨᱮᱱᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱭᱟᱨ ᱜᱟᱛᱮ ᱠᱚ, ᱛᱮᱦᱮᱧ ᱫᱚ ᱪᱟᱞᱟᱣ ᱦᱩᱭᱩᱜ ᱠᱟᱱᱟ ᱦᱟᱸᱜ ᱵᱟᱞᱟ ᱧᱮᱯᱮᱞ ᱪᱟᱠᱩᱞᱤᱭᱟᱹ ᱯᱟᱨᱚᱢ, ᱡᱟᱦᱟᱱᱟᱜ ᱨᱚᱥᱯᱟᱲ ᱠᱩᱪᱟᱹᱥᱩᱞᱤ ᱠᱚ ᱢᱮᱛᱟᱜ ᱠᱟᱱᱟ᱾ ᱱᱚᱣᱟ ᱫᱷᱟᱨᱮ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱴᱨᱟᱯᱷᱤᱠ ᱨᱮ ᱯᱩᱨᱟᱹ ᱡᱟᱢ ᱟᱠᱟᱱᱟ ᱞᱮ ᱱᱟᱦᱟᱜ᱾ ᱱᱚᱣᱟ ᱫᱚ ᱵᱤᱨᱥᱟ ᱪᱚᱠ ᱠᱟᱱᱟ, ᱪᱟᱠᱩᱞᱤᱭᱟᱹ ᱵᱟᱡᱟᱨ ᱨᱮᱱᱟᱜ ᱯᱩᱨᱟᱱᱟ ᱵᱟᱡᱟᱨ ᱡᱟᱦᱟᱸ ᱵᱤᱨᱥᱟ ᱪᱚᱠ ᱠᱟᱱᱟ, ᱚᱸᱰᱮ ᱜᱮ ᱱᱟᱦᱟᱜ ᱴᱨᱟᱯᱷᱤᱠ ᱡᱟᱢ ᱟᱠᱟᱱᱟ᱾ ᱱᱚᱰᱮ ᱱᱩᱠᱩ ᱠᱟᱸᱣᱨᱤᱭᱟᱹ ᱠᱚ ᱛᱟᱲᱟᱢ ᱟᱠᱟᱫ ᱠᱚ, ᱢᱟᱲᱟᱝ ᱥᱮᱫ ᱱᱟᱦᱟᱜ ᱠᱚ ᱪᱟᱞᱟᱜ ᱠᱟᱱᱟ᱾ ᱟᱫᱚ ᱚᱱᱟ ᱤᱭᱟᱹᱛᱮ ᱟᱞᱮ ᱴᱨᱟᱯᱷᱤᱠ ᱨᱮ ᱡᱟᱢ, ᱢᱟᱱᱮ ᱜᱟᱹᱰᱤ ᱛᱤᱸᱜᱩ ᱟᱠᱟᱱᱟᱞᱮ᱾ ᱩᱱᱠᱩ ᱵᱟᱠᱚ ᱯᱷᱟᱸᱠᱟ ᱞᱮᱠᱷᱟᱱ ᱚᱸᱰᱮ ᱯᱟᱨᱚᱢ ᱵᱟᱭ ᱜᱟᱱᱚᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱟᱹᱭ ᱵᱟᱹᱭᱛᱮ ᱯᱷᱟᱸᱠᱟ ᱠᱮᱜᱼᱟ ᱠᱚ᱾ ᱟᱨ ᱱᱤᱛᱚᱜ ᱟᱞᱮ ᱱᱚᱜᱼᱚᱭ ᱜᱟᱹᱰᱤ ᱱᱟᱦᱟᱜ ᱞᱮ ᱞᱟᱲᱟᱣ ᱠᱮᱜᱼᱟ᱾ ᱱᱚᱜᱼᱚᱭ ᱞᱮ ᱯᱟᱨᱚᱢᱚᱜ ᱠᱟᱱᱟ ᱱᱤᱛᱚᱜ ᱫᱚ ᱛᱟᱵᱚᱱ ᱦᱟᱸᱜ ᱵᱤᱨᱥᱟ ᱪᱚᱠ᱾ ᱟᱨ ᱫᱟᱜ ᱡᱟᱹᱲᱤ ᱫᱚ ᱟᱹᱰᱤ ᱟᱸᱴ ᱞᱮᱛᱟᱲ ᱜᱮ ᱢᱮᱱᱟᱜᱼᱟ, ᱱᱚᱝᱠᱟ ᱜᱮ ᱧᱩᱨ ᱟᱠᱟ ᱜᱮ ᱢᱮᱱᱟᱜᱼᱟ᱾ ᱟᱨ ᱱᱚᱜᱼᱚᱭ ᱛᱟᱵᱚ ᱯᱟᱨᱚᱢ ᱮᱱᱟᱞᱮ ᱵᱟᱹᱭ ᱵᱟᱹᱭᱛᱮ ᱵᱤᱨᱥᱟ ᱪᱚᱠ ᱞᱮ ᱯᱟᱨᱚᱢ ᱠᱮᱜᱼᱟ᱾ ᱛᱚᱵᱮ ᱱᱤᱛᱚᱜ ᱦᱟᱸᱜ ᱥᱮᱴᱮᱨ ᱮᱱᱟᱞᱮ ᱛᱟᱵᱚᱱ ᱦᱟᱸᱜ, ᱡᱟᱦᱟᱸ ᱨᱮ ᱦᱟᱸᱜ ᱞᱮ ᱦᱤᱡᱩᱜ ᱠᱟᱱᱟ ᱱᱟᱦᱟᱜ ᱚᱱᱟ ᱤᱭᱟᱹ ᱨᱮ, ᱵᱟᱞᱟ ᱧᱮᱯᱮᱞ ᱛᱟᱵᱚᱱ ᱚᱸᱰᱮ ᱱᱟᱦᱟᱜ ᱞᱮ ᱥᱮᱴᱮᱨ ᱮᱱᱟ᱾ ᱱᱤᱛᱚᱜ ᱫᱮᱞᱟ ᱵᱚᱱ ᱚᱸᱰᱮ ᱚᱲᱟᱜ ᱥᱮᱫ ᱜᱮ ᱱᱟᱦᱟᱜ ᱞᱮ ᱪᱟᱞᱟᱜ ᱠᱟᱱᱟ᱾ ᱚᱱᱛᱮ ᱜᱮ ᱦᱟᱸᱜ ᱠᱚ ᱫᱟᱨᱟᱢ ᱟᱠᱟᱫ ᱞᱮᱭᱟ ᱠᱩᱲᱤ ᱦᱚᱯᱚᱱ, ᱚᱸᱰᱮ ᱢᱟᱲᱟᱝ ᱠᱟᱱ ᱛᱟᱵᱚᱱᱟ ᱚᱸᱰᱮ᱾ ᱚᱸᱰᱮ ᱠᱷᱚᱱᱟᱜ ᱱᱤᱛᱚᱜ ᱞᱮ ᱪᱟᱞᱟᱜᱼᱟ᱾ ᱱᱚᱛᱮ ᱱᱚᱜᱼᱚᱭ ᱯᱮ ᱧᱮᱞ ᱫᱟᱲᱮᱭᱟᱠᱚ ᱠᱟᱱᱟ, ᱱᱚᱛᱮ ᱱᱩᱠᱩ ᱟᱭᱳ ᱦᱚᱲ ᱛᱮᱠᱚ ᱱᱟᱦᱟᱜ ᱢᱟᱲᱟᱝ ᱠᱟᱱᱟ ᱠᱚ, ᱢᱟᱲᱟᱝ ᱢᱟᱲᱟᱝ ᱥᱮᱫ ᱛᱮ ᱦᱟᱸᱜ ᱠᱚ ᱛᱟᱲᱟᱢ ᱤᱫᱤᱭᱮᱫᱼᱟ ᱠᱚ ᱛᱟᱵᱚ᱾ ᱦᱮᱸ᱾ ᱱᱚᱜᱼᱚᱭ ᱛᱟᱵᱚ ᱱᱤᱛᱚᱜ ᱱᱟᱦᱟᱜ ᱡᱟᱸᱜᱟ ᱟᱹᱨᱩᱵ ᱮᱛᱚᱦᱚᱵ ᱩᱛᱟᱹᱨ ᱟᱠᱟᱱᱟ ᱛᱟᱵᱚ᱾ ᱱᱚᱣᱟ ᱱᱚᱛᱮ ᱨᱮ ᱫᱟᱫᱟ ᱠᱚ ᱟᱹᱨᱩᱵᱮ ᱠᱟᱱᱟ, ᱫᱟᱫᱟ ᱦᱚᱲ ᱠᱟᱱᱟᱭ ᱩᱱᱤ ᱫᱚ᱾ ᱟᱨ ᱱᱚᱜᱼᱚ ᱱᱚᱝᱠᱟ ᱱᱟᱦᱟᱜ ᱡᱟᱸᱜᱟ ᱠᱚᱠᱚ ᱟᱹᱨᱩᱵᱮᱫ ᱞᱮᱭᱟ ᱠᱚ᱾ ᱟᱨ ᱱᱚᱣᱟ ᱫᱚ ᱱᱟᱦᱟᱜ ᱵᱟᱞᱟ ᱧᱮᱯᱮᱞ ᱨᱮ ᱦᱟᱸᱜ ᱪᱟᱞᱟᱣ ᱟᱠᱟᱱᱟ ᱛᱟᱦᱮᱸᱫ ᱟᱞᱮ᱾ ᱟᱨ ᱱᱚᱣᱟ ᱵᱟᱞᱟ ᱧᱮᱯᱮᱞ ᱫᱚ ᱱᱟᱦᱟᱜ ᱞᱟᱹᱭ ᱧᱚᱜ ᱟᱯᱮ ᱜᱤᱧ, ᱢᱤᱫᱴᱟᱝ ᱦᱚᱯᱚᱱ ᱵᱟ ᱦᱚᱲᱟᱜ ᱵᱟᱯᱞᱟ ᱦᱩᱭᱱᱟ᱾ ᱟᱨ ᱩᱱᱤ ᱦᱚᱯᱚᱱ ᱵᱟ ᱨᱮᱱ ᱡᱟᱦᱟᱸ ᱟᱭᱳ ᱟᱨ ᱵᱟᱵᱟ ᱛᱟᱹᱠᱤᱱ ᱫᱚ ᱦᱟᱸᱜ ᱵᱟᱹᱱᱩᱜ ᱟᱠᱟᱫ ᱠᱤᱱᱟ᱾ ᱟᱫᱚ ᱚᱱᱟ ᱞᱮᱠᱟ ᱛᱮᱜᱮ ᱱᱟᱦᱟᱜ ᱟᱞᱮ ᱱᱟᱦᱟᱜ ᱵᱚᱭᱦᱟ ᱠᱚᱞᱮ ᱪᱟᱞᱟᱣ ᱟᱠᱟᱱ ᱛᱟᱦᱮᱱᱟ᱾ ᱱᱚᱰᱮ ᱱᱚᱜᱼᱚᱭ ᱵᱤᱥᱟᱱᱟᱜ ᱡᱟᱸᱜᱟ ᱠᱚ ᱟᱹᱨᱩᱵᱮ ᱠᱟᱱᱟ ᱠᱚ᱾ ᱟᱫᱚ ᱟᱞᱮ ᱵᱚᱭᱦᱟ ᱠᱚᱞᱮ ᱪᱟᱞᱟᱣ ᱟᱠᱟᱱᱟ ᱦᱟᱸᱜ ᱛᱟᱵᱚ᱾ ᱟᱞᱮ ᱠᱚᱫᱚ ᱱᱟᱦᱟᱜ ᱟᱡ ᱨᱮᱱ ᱦᱚᱯᱚᱱ ᱠᱟᱱᱟᱞᱮ᱾ ᱟᱫᱚ ᱮᱸᱜᱟᱛ ᱟᱯᱟᱛ ᱵᱮᱱᱟᱣ ᱠᱟᱛᱮ ᱱᱟᱦᱟᱜ ᱞᱮ ᱪᱟᱞᱟᱣ ᱠᱟᱱᱟ ᱚᱸᱰᱮ᱾ ᱟᱨ ᱱᱚᱜᱼᱚ ᱱᱚᱝᱠᱟ ᱡᱟᱸᱜᱟ ᱱᱟᱦᱟᱜ ᱠᱚ ᱟᱹᱨᱩᱵᱮᱫ ᱞᱮᱭᱟ᱾ ᱱᱤᱛᱚᱜ ᱥᱩᱱᱩᱢ ᱠᱚ ᱚᱡᱚᱜ ᱟᱫᱮᱭᱟ ᱠᱚ ᱵᱤᱥᱟᱱ᱾ ᱱᱚᱜᱼᱚᱭ ᱱᱚᱰᱮ ᱫᱚ ᱦᱟᱸᱜ ᱤᱧᱟᱹᱜ ᱡᱟᱸᱜᱟ, ᱤᱧ ᱡᱟᱸᱜᱟ ᱠᱚ ᱟᱹᱨᱩᱵᱤᱧ ᱠᱟᱱᱟ ᱱᱚᱜᱼᱚᱭ ᱫᱟᱜ ᱛᱮ᱾ ᱚᱱᱟ ᱠᱚ ᱟᱹᱨᱩᱵᱤᱧ ᱠᱟᱱᱟ ᱱᱚᱜᱼᱚ ᱱᱚᱝᱠᱟ, ᱧᱮᱞ ᱫᱟᱲᱮᱭᱟᱜ ᱠᱟᱱᱟ ᱵᱚᱱ᱾ ᱱᱚᱜᱼᱚ ᱱᱚᱝᱠᱟ ᱵᱟᱱᱟᱨ ᱡᱟᱸᱜᱟ ᱱᱚᱜᱼᱚᱭ ᱫᱟᱜ ᱛᱮᱠᱚ ᱟᱹᱨᱩᱵ ᱠᱤᱫᱤᱧᱟ ᱠᱚ ᱛᱟᱵᱚ᱾ ᱟᱨ ᱱᱤᱛᱚᱜ ᱱᱚᱜᱼᱚᱭ ᱱᱟ ᱥᱩᱱᱩᱢ ᱱᱟᱦᱟᱜ ᱠᱚ ᱚᱡᱚᱜ ᱟᱹᱧᱟ ᱱᱚᱜᱼᱚ ᱱᱚᱝᱠᱟ᱾ ᱥᱩᱱᱩᱢ ᱢᱟᱱᱮ ᱫᱩᱞ ᱠᱮᱜᱼᱟ ᱩᱱᱤ ᱟᱭᱳ ᱦᱚᱲ ᱩᱱᱤ᱾ ᱟᱨ ᱱᱤᱛᱚᱜ ᱱᱟᱦᱟᱜ ᱱᱚᱜᱼᱚᱭ ᱥᱩᱱᱩᱢ ᱚᱡᱚᱜ ᱟᱹᱫᱤᱧᱟ ᱱᱚᱜᱼᱚᱭ ᱵᱟᱱᱟᱨ ᱡᱟᱸᱜᱟ ᱨᱮᱜᱮ ᱢᱤᱫ ᱛᱮ᱾ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱵᱟᱞᱟ ᱧᱮᱯᱮᱞ ᱥᱟᱞᱟᱥ ᱨᱮ ᱯᱟᱲᱟᱣ ᱦᱩᱭ ᱠᱟᱱᱟ ᱟᱨ ᱥᱟᱞᱟᱥ ᱨᱮ ᱱᱚᱜᱼᱚᱭ ᱪᱟᱞᱟᱣ ᱦᱩᱭ ᱠᱟᱱᱟ ᱛᱟᱵᱚᱱ ᱱᱚᱜᱼᱚ ᱱᱚᱝᱠᱟ᱾ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱱᱤᱛᱚᱜ ᱱᱚᱜᱼᱚᱭ ᱜᱟᱢᱪᱷᱟ ᱛᱮ ᱟᱨᱚ ᱱᱟᱦᱟᱜ ᱡᱟᱸᱜᱟ ᱠᱚ ᱡᱚᱫ ᱯᱷᱟᱨᱪᱟ ᱠᱟᱫᱟ ᱛᱤᱧᱟᱹ᱾ ᱟᱨ ᱱᱚᱣᱟ ᱫᱷᱟᱨᱮ ᱱᱚᱛᱮ ᱯᱮ ᱧᱮᱞ ᱮᱫᱟ, ᱱᱚᱛᱮ ᱵᱤᱴᱤ ᱟᱭᱳ ᱦᱚᱸᱭ ᱪᱟᱞᱟᱣ ᱠᱟᱱᱟ ᱛᱟᱦᱮᱸᱫ᱾ ᱟᱨ ᱩᱱᱤ ᱦᱚᱸ ᱡᱟᱸᱜᱟ ᱱᱤᱛᱚᱜ ᱱᱚᱜᱼᱚᱭ ᱠᱚ ᱟᱹᱨᱩᱵᱮ ᱠᱟᱱᱟ ᱠᱚ᱾ ᱩᱱᱤ ᱡᱟᱸᱜᱟ ᱟᱹᱨᱩᱵ ᱠᱚᱦᱚᱸ᱾ ᱤᱱᱟᱹ ᱯᱚᱨᱮ ᱱᱚᱜᱼᱚᱭ ᱵᱮᱴᱟ ᱦᱚᱸ ᱯᱩᱨᱟᱹ, ᱵᱮᱴᱟ ᱦᱚᱸᱞᱤᱧ ᱤᱫᱤ ᱛᱚᱨᱟ ᱟᱠᱟᱫᱮ ᱛᱟᱦᱮᱸᱫ᱾ ᱟᱨ ᱩᱱᱤ ᱦᱚᱸ ᱡᱟᱸᱜᱟ ᱱᱚᱜᱼᱚ ᱱᱚᱝᱠᱟ ᱠᱚ ᱟᱹᱨᱩᱵᱮ ᱠᱟᱱᱟ ᱠᱚ, ᱟᱹᱰᱤ ᱨᱟᱹᱥᱠᱟᱹᱭ ᱵᱩᱡᱷᱟᱹᱣᱮᱫᱼᱟ, ᱟᱹᱰᱤ ᱨᱟᱹᱥᱠᱟᱹᱭ ᱵᱩᱡᱷᱟᱹᱣᱮᱫᱼᱟ᱾ ᱱᱤᱛᱚᱜ ᱫᱚ ᱱᱚᱜᱼᱚᱭ ᱡᱟᱸᱜᱟ ᱠᱚ ᱟᱹᱨᱩᱵ ᱵᱟᱲᱟ ᱠᱟᱛᱮᱫ ᱜᱚᱰ ᱡᱚᱦᱟᱨ ᱠᱚᱨᱮᱱᱟᱜ ᱠᱟᱹᱢᱤ ᱠᱚ ᱱᱚᱜᱼᱚ ᱱᱚᱝᱠᱟ ᱪᱟᱞᱟᱜ ᱠᱟᱱᱟ ᱟᱭᱳ ᱦᱚᱲ ᱠᱚ ᱯᱟᱦᱴᱟ ᱨᱮ᱾ ᱟᱨ ᱟᱞᱮ ᱫᱷᱟᱨᱮ ᱦᱚᱸ, ᱟᱞᱮ ᱯᱟᱦᱴᱟ ᱦᱚᱸ ᱦᱩᱭ ᱜᱚᱫ ᱟᱠᱟᱱᱟ ᱟᱨ ᱦᱩᱭᱩᱜ ᱠᱟᱱᱟ ᱱᱚᱛᱮ ᱨᱟᱱᱤᱝ ᱜᱮᱭᱟ᱾ ᱟᱨ ᱱᱚᱜᱼᱚᱭ ᱱᱟᱥᱛᱟ ᱱᱚᱝᱠᱟᱱᱟᱜ ᱠᱚ ᱮᱢᱟᱫ ᱵᱚᱱᱟ ᱠᱚ᱾ ᱤᱱᱟᱹ ᱯᱚᱨᱮ ᱱᱚᱰᱮ ᱩᱢᱩᱜ ᱞᱮ ᱪᱟᱞᱟᱣ ᱠᱟᱱᱟ ᱦᱟᱸᱜ ᱛᱟᱵᱚ ᱠᱚᱲᱟ ᱠᱚ ᱯᱟᱦᱴᱟ᱾ ᱱᱚᱜᱼᱚᱭ ᱱᱚᱛᱮ ᱯᱮ ᱧᱮᱞ ᱫᱟᱲᱮᱭᱟᱜ ᱠᱟᱱᱟ, ᱢᱮᱠᱟᱯ ᱠᱚᱢᱯᱞᱤᱴ ᱵᱟᱲᱟ ᱠᱟᱛᱮ ᱱᱟᱦᱟᱜ ᱪᱷᱟᱴᱠᱟ ᱥᱮᱱ ᱩᱰᱩᱠ ᱦᱩᱭ ᱠᱟᱱᱟ᱾ ᱱᱚᱛᱮ ᱨᱮ ᱰᱤᱡᱮ ᱞᱟᱜᱽᱬᱮ, ᱰᱤᱡᱮ ᱠᱚ ᱪᱟᱹᱞᱩ ᱟᱠᱟᱫ ᱠᱚ᱾ ᱟᱨ ᱱᱚᱰᱮ ᱱᱟᱦᱟᱜ ᱱᱚᱜᱼᱚᱭ ᱧᱮᱞ ᱛᱤᱧᱟᱹ ᱯᱮ, ᱱᱚᱰᱮ ᱢᱟᱥᱠ ᱠᱟᱱ ᱛᱤᱧᱟᱹ, ᱱᱚᱣᱟ ᱪᱚᱥᱢᱟ, ᱟᱨ ᱱᱚᱣᱟ ᱫᱚ ᱱᱟᱦᱟᱜ ᱦᱮᱞᱢᱮᱴ ᱠᱚ ᱞᱟᱜᱟᱣ ᱠᱟᱫᱤᱧᱟ᱾ ᱟᱨ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱟᱸᱜ ᱥᱤᱜᱟᱨᱮᱴ ᱠᱚ ᱮᱢ ᱠᱟᱣᱫᱤᱧᱟ᱾ ᱱᱚᱜᱼᱚ ᱱᱚᱝᱠᱟ ᱱᱟᱦᱟᱜ ᱠᱚ ᱢᱮᱠᱟᱯ ᱠᱟᱜ ᱞᱮᱭᱟ᱾ ᱱᱩᱱᱟᱹᱜ ᱨᱟᱹᱥᱠᱟᱹ ᱵᱩᱡᱷᱟᱹᱜ ᱠᱟᱱᱟ, ᱛᱮᱦᱮᱧ ᱫᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱯᱷᱟᱥᱴ ᱴᱟᱭᱤᱢ ᱱᱟᱦᱟᱜ ᱱᱚᱝᱠᱟ ᱱᱟᱦᱟᱜ ᱵᱟᱞᱟ ᱧᱮᱯᱮᱞ ᱪᱟᱞᱟᱣ ᱦᱩᱭ ᱠᱟᱱᱟ, ᱚᱱᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱱᱤᱛᱚᱜ ᱚᱲᱟᱜ ᱞᱮ ᱥᱮᱴᱮᱨᱮᱱᱟ᱾ ᱱᱚᱜᱼᱚᱭ ᱱᱤᱛᱚᱜ ᱱᱚᱰᱮ ᱱᱚᱜᱼᱚ ᱱᱚᱝᱠᱟ ᱞᱮ ᱥᱟᱡᱟᱣ ᱞᱮᱫ ᱞᱮᱭᱟ ᱠᱚ, ᱟᱨ ᱱᱚᱜᱼᱚᱭ ᱱᱟᱦᱟᱜ ᱱᱤᱛᱚᱜ ᱚᱲᱟᱜ ᱞᱮ ᱥᱮᱴᱮᱨᱮᱱᱟ᱾ ᱟᱫᱚ ᱟᱞᱚᱢ ᱨᱟᱲᱟᱭ ᱛᱤᱧᱟᱹ, ᱚᱱᱟ ᱢᱟᱥᱠ ᱠᱚᱫᱚ᱾ ᱫᱩᱲᱤᱭᱟᱹ ᱠᱚ ᱠᱷᱟᱛᱨᱟ ᱜᱮ ᱧᱮᱞᱚᱜ ᱠᱟᱱᱟ᱾ ᱴᱷᱤᱠ ᱜᱮᱭᱟ, ᱪᱚᱞᱚ ᱵᱚᱱ ᱛᱟᱦᱚᱞᱮ ᱱᱚᱜᱼᱚᱭ ᱛᱚᱨᱟ ᱚᱲᱟᱜ ᱡᱷᱤᱡ ᱜᱮᱭᱟ, ᱱᱤᱛᱚᱜ ᱵᱚᱞᱚ ᱦᱩᱭᱩᱜᱼᱟ᱾